2 ᱥᱮᱨᱢᱟ ᱨᱮᱱ ᱥᱚᱨᱠᱟᱨ 2 ᱴᱟᱠᱟ ᱨᱮᱱᱟᱜ ᱠᱟᱹᱢᱤ ᱵᱟᱹᱱᱩᱜᱼᱟ ᱟᱹᱫᱤᱵᱟᱹᱥᱤ ᱠᱚ ᱞᱟᱹᱜᱤᱫ᱾ ᱴᱚᱞᱟ ᱨᱮᱱᱟᱝ ᱰᱟᱦᱟᱨ ᱨᱮ ᱟᱢᱵᱩᱞᱟᱱᱥ ᱯᱷᱟᱥᱟᱣ ᱧᱮᱞᱛᱮ ᱢᱳᱦᱚᱱ ᱢᱟᱹᱡᱷᱤ ᱞᱟᱡᱟᱣ ᱯᱟᱲᱟᱜ ᱫᱚᱨᱠᱟᱨ ᱠᱟᱱᱟ᱾ ᱵᱤᱡᱮᱯᱤ ᱥᱚᱨᱠᱟᱨ ᱢᱟᱨᱟᱝ ᱢᱟᱨᱟᱝ ᱮ ᱠᱟᱛᱷᱟᱭᱮᱜᱼᱟ, ᱢᱮᱱᱠᱷᱟᱱ 2 ᱥᱮᱨᱢᱟ ᱵᱷᱤᱛᱤᱨ ᱨᱮ 2 ᱴᱟᱠᱟ ᱜᱟᱱ ᱨᱮᱱᱟᱜ ᱠᱟᱹᱢᱤ ᱦᱚᱸᱛᱟᱭ ᱵᱟᱹᱱᱩᱜᱼᱟ ᱟᱹᱫᱤᱵᱟᱹᱥᱤ ᱠᱚ ᱞᱟᱹᱜᱤᱫ᱾ ᱱᱤᱛ ᱯᱮ ᱵᱟᱲᱟᱭ ᱜᱮᱭᱟ, ᱵᱟᱹᱫᱽ ᱨᱮ ᱞᱚᱥᱚᱫ ᱞᱟᱹᱜᱤᱫ ᱴᱨᱟᱠᱴᱚᱨ ᱜᱟᱹᱰᱤ ᱵᱟᱭ ᱧᱟᱢᱚᱜ ᱠᱟᱱᱟ, ᱢᱮᱱᱠᱷᱟᱱ ᱰᱟᱦᱟᱨ ᱫᱚ ᱯᱷᱤᱨᱤ ᱛᱮ ᱞᱚᱥᱚᱫᱚᱜ ᱠᱟᱱᱟ᱾ ᱟᱨ ᱱᱚᱣᱟ ᱞᱚᱥᱚᱫ ᱨᱮ ᱢᱳᱦᱚᱱ ᱥᱟᱱᱛᱟᱲ ᱥᱮᱱ ᱠᱟᱛᱮᱫ ᱦᱩᱲᱩᱭ ᱨᱚᱦᱚᱭ ᱫᱚᱨᱠᱟᱨ ᱠᱟᱱᱟ ᱟᱨ ᱯᱷᱳᱴᱳ ᱨᱤᱞ ᱵᱮᱱᱟᱣ ᱠᱟᱛᱮᱫ ᱥᱳᱥᱟᱞ ᱥᱟᱭᱤᱴ ᱨᱮ ᱯᱳᱥᱴ ᱫᱚᱨᱠᱟᱨ ᱠᱟᱱᱟ᱾ ᱡᱟᱦᱟᱸ ᱞᱮᱠᱟ ᱦᱩᱲᱩ ᱮᱨᱚᱜ ᱡᱚᱦᱚᱜ ᱰᱟᱝᱨᱟ ᱱᱟᱦᱮᱞ ᱥᱟᱵ ᱠᱟᱛᱮᱫ ᱨᱤᱞ ᱯᱷᱳᱴᱳ ᱩᱴᱷᱟᱹᱣ ᱠᱟᱛᱮᱫ ᱥᱳᱥᱟᱞ ᱢᱤᱰᱤᱭᱟ ᱨᱮ ᱯᱳᱥᱴ ᱞᱮᱜᱼᱟ, ᱚᱱᱠᱟ ᱱᱤᱛᱚᱝ ᱦᱚᱸ ᱱᱚᱰᱮ ᱦᱮᱡ ᱠᱟᱛᱮᱫ ᱯᱳᱥᱴ ᱫᱚᱨᱠᱟᱨ ᱠᱟᱱᱟ᱾ ᱟᱢᱵᱩᱞᱟᱱᱥ ᱰᱷᱟᱠᱟ ᱚᱰᱚᱠ ᱨᱮᱱᱟᱝ ᱪᱤᱛᱟᱹᱨ ᱡᱟᱦᱟᱸ ᱯᱮ ᱧᱮᱞᱮᱜᱼᱟ, ᱱᱚᱣᱟ ᱪᱤᱛᱟᱹᱨ ᱦᱩᱭᱩᱜ ᱠᱟᱱᱟ ᱵᱷᱟᱞᱠᱟ ᱦᱩᱲᱤ ᱢᱮᱱᱛᱮ ᱢᱤᱫ ᱥᱟᱱᱛᱟᱲ ᱟᱹᱛᱩ ᱨᱮᱱᱟᱝ, ᱡᱟᱦᱟᱸ ᱫᱚ ᱡᱟᱡᱽᱯᱩᱨ ᱦᱚᱱᱚᱛ ᱨᱮᱱᱟᱝ ᱠᱚᱨᱮᱭ ᱵᱚᱱᱚᱛ ᱨᱮ ᱱᱚᱣᱟ ᱟᱹᱛᱩ ᱦᱤᱡᱩᱜ ᱠᱟᱱᱟ᱾ ᱢᱮᱱᱠᱷᱟᱱ ᱱᱚᱣᱟ ᱟᱹᱛᱩ ᱥᱟᱨᱟ ᱜᱷᱟᱹᱲᱤᱡ ᱱᱤᱭᱩᱡᱽ ᱨᱮ ᱪᱟᱨᱪᱟ ᱦᱤᱡᱩᱜ ᱜᱮᱭᱟ᱾ ᱛᱤᱱ ᱨᱮᱫᱚ ᱰᱟᱦᱟᱨ ᱵᱮᱥ ᱵᱟᱹᱱᱩᱜᱼᱟ, ᱛᱤᱱ ᱨᱮᱫᱚ ᱚᱸᱰᱮ ᱨᱤᱱ ᱦᱚᱲ ᱡᱷᱟᱨᱱᱟ ᱨᱮᱱᱟᱜ ᱫᱟᱜ ᱧᱩ ᱛᱮᱠᱚ ᱜᱩᱡᱩᱜ ᱠᱟᱱᱟ, ᱛᱤᱱ ᱨᱮᱫᱚ ᱡᱚᱝᱜᱚᱞ ᱡᱚᱢᱤ ᱨᱮᱱᱟᱜ ᱯᱟᱴᱟ ᱵᱟᱠᱚ ᱧᱟᱢ ᱟᱠᱟᱫᱼᱟ᱾ ᱱᱟᱱᱟ ᱯᱨᱚᱠᱟᱨ ᱥᱚᱢᱚᱥᱭᱟ ᱤᱫᱤ ᱠᱟᱛᱮᱫ ᱥᱟᱨᱟ ᱜᱷᱟᱹᱲᱤᱡ ᱜᱮ ᱱᱚᱣᱟ ᱟᱹᱛᱩ ᱱᱤᱭᱩᱡᱽ ᱨᱮ ᱪᱟᱨᱪᱟ᱾ ᱚᱱᱠᱟ ᱜᱮ ᱱᱤᱛᱚᱝ ᱟᱨᱦᱚᱸ ᱱᱚᱣᱟ ᱟᱹᱛᱩ ᱪᱟᱨᱪᱟ ᱛᱮ ᱦᱮᱡ ᱟᱠᱟᱱᱟ᱾ ᱢᱤᱫ ᱟᱢᱵᱩᱞᱟᱱᱥ ᱢᱤᱫ ᱯᱮᱥᱮᱱᱴ ᱤᱫᱤ ᱞᱟᱹᱜᱤᱫ ᱟᱹᱛᱩ ᱛᱮ ᱦᱮᱡ ᱞᱮᱱᱟ, ᱢᱮᱱᱠᱷᱟᱱ ᱚᱱᱟ ᱟᱢᱵᱩᱞᱟᱱᱥ ᱵᱟᱭ ᱨᱩᱣᱟᱹᱲ ᱫᱟᱲᱮᱭᱟᱫᱟ᱾ ᱚᱸᱰᱮ ᱯᱷᱟᱥᱟᱣ ᱮᱱᱟ᱾ ᱛᱟᱭᱚᱢ ᱴᱚᱞᱟ ᱨᱤᱱ ᱦᱚᱲ ᱠᱩᱰᱤ ᱠᱚ ᱥᱟᱹᱵᱲᱤ ᱠᱚ ᱥᱟᱵ ᱠᱟᱛᱮ ᱚᱱᱟ ᱦᱟᱥᱟ ᱞᱚᱥᱚᱫ ᱠᱚᱠᱚ ᱜᱟᱹᱨᱤ ᱟᱛᱚᱢ ᱠᱮᱜᱼᱟ ᱟᱨ ᱟᱢᱵᱩᱞᱟᱱᱥ ᱠᱚ ᱰᱷᱟᱠᱟ ᱚᱰᱚᱠ ᱟᱠᱟᱫᱼᱟ᱾ ᱛᱚᱵᱮ ᱮᱱᱟᱝ ᱟᱹᱛᱩ ᱠᱷᱚᱱᱟᱜ ᱟᱢᱵᱩᱞᱟᱱᱥ ᱨᱩᱣᱟᱹᱲ ᱫᱟᱲᱮ ᱟᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱠᱩᱞ ᱦᱚᱸ ᱢᱟᱱᱮ ᱵᱤᱨ ᱪᱟᱵᱟ ᱟᱠᱟᱱ ᱞᱮᱠᱟ ᱧᱮᱞᱚᱜ ᱠᱟᱱᱟ ᱫᱟᱨᱮ ᱠᱚ ᱨᱚᱦᱚᱭ ᱛᱮ᱾ ᱟᱨ ᱨᱟᱥᱛᱟ ᱠᱚ ᱱᱚᱜᱼᱚᱭ ᱯᱩᱨᱟᱹ ᱱᱤᱲᱤ ᱵᱟᱹᱭᱥᱟᱹᱣ ᱠᱟᱱᱟ᱾ ᱜᱤᱫᱽᱨᱟᱹ ᱠᱚᱠᱚ ᱞᱮᱸᱡᱮᱫᱚᱜ ᱠᱷᱟᱱ ᱫᱚ ᱚᱠᱚᱭ ᱫᱟᱭᱤᱛᱛᱚᱜᱼᱟᱭ? ᱚᱱᱟ ᱫᱟᱨᱮ ᱠᱚᱦᱚᱸ ᱵᱟᱠᱚ ᱢᱟᱜᱮᱜᱼᱟ᱾ ᱠᱤᱧᱡᱷᱤᱨ ᱠᱷᱚᱱ ᱞᱤᱧ ᱵᱤᱞᱚᱝᱥ ᱮᱜᱼᱟ ᱱᱚᱰᱮ᱾ ᱟᱥᱯᱟᱥ 5 ᱥᱮᱨᱢᱟ ᱜᱟᱱ ᱦᱩᱭ ᱥᱟᱹᱛ ᱜᱚᱫ ᱟᱠᱟᱱᱟ᱾ ᱱᱚᱣᱟ 5 ᱥᱮᱨᱢᱟ ᱠᱷᱚᱱ ᱢᱟᱲᱟᱝ ᱨᱮ ᱱᱚᱣᱟ ᱟᱹᱛᱩ ᱨᱮᱱ ᱦᱚᱲ ᱠᱚ ᱧᱮᱞ ᱟᱠᱟᱫ ᱟᱨ ᱟᱹᱞᱤᱧ ᱞᱤᱧ ᱧᱮᱞ ᱠᱮᱜᱼᱟ, ᱱᱚᱣᱟ 5 ᱥᱮᱨᱢᱟ ᱵᱷᱤᱛᱨᱤ ᱨᱮ ᱱᱚᱣᱟ ᱨᱟᱥᱛᱟ ᱨᱮᱭᱟᱜ ᱥᱛᱷᱤᱛᱤ ᱟᱨ ᱯᱚᱨᱤᱥᱛᱷᱤᱛᱤ ᱩᱱᱟᱹᱜ ᱠᱷᱟᱨᱟᱯᱟ ᱡᱮ ᱱᱚᱣᱟ ᱡᱟᱡᱽᱯᱩᱨ ᱯᱚᱱᱚᱛ ᱨᱮᱭᱟᱜ, ᱡᱟᱡᱽᱯᱩᱨ ᱦᱚᱱᱚᱛ ᱨᱮᱱᱟᱜ ᱱᱚᱣᱟ ᱯᱤᱲ ᱦᱩᱭᱩᱜ ᱠᱟᱱᱟ ᱯᱟᱴᱨᱚᱝᱜᱟ ᱠᱩᱨᱟᱹᱭ ᱠᱟᱱᱟ᱾ ᱟᱨ ᱱᱚᱣᱟ ᱠᱩᱨᱟᱹᱭ ᱨᱮᱭᱟᱜ ᱱᱚᱣᱟ ᱯᱤᱲ ᱨᱮ, ᱱᱚᱣᱟ ᱵᱷᱟᱞᱠᱟᱦᱩᱲᱤ ᱟᱹᱛᱩ ᱨᱮ ᱱᱚᱣᱟ ᱥᱚᱢᱚᱥᱥᱟ ᱧᱮᱞᱚᱜ ᱠᱟᱱᱟ, ᱡᱟᱦᱟᱸ ᱞᱮᱠᱟ ᱪᱮ ᱦᱚᱞᱟ ᱱᱚᱜᱼᱚ ᱱᱚᱣᱟ ᱡᱟᱭᱜᱟ ᱨᱮ ᱥᱛᱷᱤᱛᱤ ᱱᱚᱰᱮ 108 ᱞᱮᱠᱟᱱ ᱟᱢᱵᱩᱞᱟᱱᱥ ᱦᱮᱡ ᱞᱮᱱᱟ, ᱡᱮ ᱜᱤᱫᱟᱹᱨ ᱠᱚ, ᱠᱟᱹᱴᱤᱡ ᱠᱟᱹᱴᱤᱡ ᱜᱤᱫᱟᱹᱨ ᱠᱚ ᱨᱩᱣᱟᱹᱜ ᱦᱟᱹᱥᱩ ᱨᱮ ᱢᱮᱰᱤᱠᱟᱞ ᱤᱫᱤ ᱞᱟᱹᱜᱤᱫ ᱡᱮ ᱵᱚᱱᱫᱳᱵᱚᱥᱛ ᱟᱠᱟᱫ ᱥᱚᱨᱠᱟᱨ, ᱚᱱᱟ ᱥᱚᱨᱠᱟᱨᱟᱜ ᱜᱟᱹᱰᱤ ᱦᱚᱞᱟ ᱱᱚᱜᱼᱚ ᱱᱚᱰᱮ ᱡᱟᱦᱟᱸ ᱞᱮᱠᱟ ᱠᱷᱟᱹᱞᱤ ᱞᱮᱱᱟ, ᱡᱮ ᱱᱚᱣᱟ ᱟᱵᱚ ᱧᱮᱞ ᱫᱟᱲᱮᱭᱟᱜ ᱠᱟᱱᱟ ᱱᱚᱣᱟ ᱪᱤᱛᱟᱹᱨ ᱨᱮ, ᱱᱚᱰᱮ ᱱᱩᱠᱩ ᱦᱚᱲ ᱠᱩᱰᱤ ᱥᱟᱹᱵᱲᱤ ᱟᱹᱜᱩ ᱠᱟᱛᱮ ᱠᱚ ᱴᱟᱲᱮ ᱚᱰᱚᱠ ᱟᱠᱟᱫᱼᱟ᱾ ᱡᱚ ᱥᱛᱷᱤᱛᱤ ᱟᱨ ᱯᱚᱨᱤᱥᱛᱷᱤᱛᱤ ᱵᱷᱤᱛᱟᱹᱨ ᱨᱮ ᱱᱩᱠᱩ ᱦᱚᱲ ᱱᱚᱰᱮ ᱠᱚ ᱠᱷᱟᱸᱰᱟᱣᱮᱫᱼᱟ ᱫᱤᱱ ᱨᱟᱛ᱾ ᱡᱮ ᱟᱹᱰᱤ ᱫᱩᱠ ᱵᱩᱡᱷᱟᱹᱜᱼᱟ᱾ ᱚᱱᱟ ᱥᱟᱶᱛᱮ ᱥᱠᱩᱞ, ᱟᱠᱚ ᱥᱠᱩᱞ ᱚᱱᱟ ᱟᱥᱲᱟ ᱛᱟᱠᱚ ᱢᱮᱱᱟᱜᱼᱟ, ᱡᱟᱦᱟᱸ ᱯᱨᱟᱛᱷᱚᱢᱤᱠ ᱵᱤᱫᱽᱭᱟᱞᱚᱭ, ᱚᱱᱟ ᱥᱠᱩᱞ ᱨᱮ ᱠᱚᱝᱠᱨᱤᱴ ᱪᱮᱛᱟᱱ ᱨᱮ ᱡᱟᱦᱟᱸ ᱞᱮᱠᱟ ᱞᱮᱸᱡᱮᱫ ᱵᱟᱹᱭᱥᱟᱹᱣ ᱠᱟᱱᱟ, ᱠᱟᱹᱴᱤᱡ ᱠᱟᱹᱴᱤᱡ ᱜᱤᱫᱟᱹᱨ ᱚᱸᱰᱮ ᱟᱹᱰᱤ ᱠᱚ ᱚᱥᱩᱵᱤᱫᱷᱟᱹᱜ ᱠᱟᱱᱟ᱾ ᱱᱚᱣᱟ ᱠᱚ ᱱᱟᱦᱟᱪᱟᱨ ᱧᱮᱞ ᱠᱟᱛᱮᱫ ᱥᱚᱨᱠᱟᱨ ᱴᱷᱮᱱ ᱱᱚᱣᱟ ᱫᱟᱹᱵᱤ ᱛᱟᱦᱮᱱ ᱠᱟᱱᱟ ᱡᱮ ᱪᱮᱫ ᱞᱮᱠᱟᱛᱮ ᱩᱱᱟᱹᱜ ᱥᱮᱨᱢᱟ ᱥᱚᱨᱠᱟᱨ, ᱢᱟᱲᱟᱝᱤᱡ ᱥᱚᱨᱠᱟᱨᱮ ᱛᱟᱦᱮᱸ ᱠᱟᱱᱟ, ᱱᱮᱥᱤᱡ ᱥᱚᱨᱠᱟᱨᱮ ᱦᱮᱡ ᱮᱱᱟ, 2 ᱥᱮᱨᱢᱟ ᱱᱚᱣᱟ ᱯᱚᱞᱚᱢ ᱥᱟᱹᱛ ᱟᱠᱟᱱᱟ, ᱮᱱᱦᱚᱸ ᱱᱩᱠᱩ ᱦᱚᱲᱟᱜ ᱠᱟᱛᱷᱟ, ᱱᱩᱠᱩ ᱦᱚᱲᱟᱜ ᱱᱮᱦᱚᱨ, ᱱᱩᱠᱩ ᱦᱚᱲᱟᱜ ᱪᱤᱴᱷᱤ ᱥᱟᱠᱟᱢ ᱱᱟᱥᱮᱱᱟᱜ ᱦᱚᱸ ᱯᱟᱞᱮ ᱟᱡᱟᱜ ᱵᱟᱹᱠᱷᱩᱞ ᱛᱮᱫᱚ ᱵᱟᱭ ᱤᱫᱤ ᱟᱠᱟᱫᱼᱟ᱾ ᱛᱚ ᱱᱮᱦᱚᱨ ᱛᱟᱦᱮᱱ ᱠᱟᱱᱟ ᱥᱚᱨᱠᱟᱨ ᱴᱷᱮᱱ ᱟᱹᱰᱤ ᱩᱥᱟᱹᱨᱟ ᱥᱟᱺᱦᱤᱡ ᱛᱮ ᱱᱚᱣᱟ ᱠᱟᱹᱢᱤ ᱠᱚ ᱪᱮᱫ ᱞᱮᱠᱟ ᱛᱮᱠᱤᱱ ᱛᱚᱨᱟᱣ ᱫᱟᱲᱮᱭᱟᱜᱼᱟ, ᱡᱮ ᱱᱩᱠᱩ ᱦᱚᱲ ᱠᱚ ᱥᱩᱵᱤᱫᱷᱟᱜ ᱢᱟ ᱢᱮᱱᱛᱮ ᱦᱤᱡᱩᱜ ᱥᱮᱱᱚᱜ ᱦᱚᱲ ᱫᱤᱱ ᱧᱤᱫᱟᱹ ᱱᱚᱝᱠᱟᱛᱮ ᱦᱤᱡᱩᱜ ᱥᱮᱱᱚᱜ ᱦᱚᱲ ᱜᱮ ᱜᱟᱹᱰᱤ ᱢᱚᱴᱚᱨ ᱦᱮᱡ ᱠᱟᱛᱮ ᱪᱮᱫ ᱞᱮᱠᱟ ᱚᱥᱩᱵᱤᱫᱷᱟ, ᱞᱚᱥᱚᱫ ᱨᱮ ᱠᱷᱟᱫ ᱠᱷᱟᱫ ᱠᱚ ᱠᱟᱹᱢᱤ ᱠᱟᱱᱟ᱾ ᱡᱮ ᱡᱩᱫᱤ ᱢᱤᱫ ᱦᱚᱲ ᱱᱚᱣᱟ ᱵᱟᱹᱫᱽ, ᱱᱚᱣᱟ ᱞᱚᱥᱚᱫ ᱨᱮ ᱦᱩᱲᱩ ᱨᱚᱦᱚᱭ ᱠᱟᱜᱼᱟ, ᱢᱤᱫᱴᱟᱝ 3-4 ᱪᱟᱸᱫᱳ ᱨᱮᱭᱟᱜ ᱦᱩᱲᱩ ᱫᱚ ᱦᱩᱭ ᱥᱟᱹᱛᱩᱜ ᱜᱚᱫᱚᱜᱼᱟ, ᱡᱮ ᱜᱮᱞᱮ ᱵᱤᱞᱤᱜᱼᱟ, ᱚᱱᱠᱟᱱ ᱥᱛᱷᱤᱛᱤ ᱵᱮᱱᱟᱣ ᱟᱠᱟᱱᱟ ᱱᱚᱣᱟ ᱟᱹᱛᱩ ᱨᱮ᱾ ᱮᱱᱠᱷᱟᱱ ᱥᱚᱨᱠᱟᱨ ᱴᱷᱮᱱ ᱱᱮᱦᱚᱨ ᱛᱟᱦᱮᱱ ᱠᱟᱱᱟ ᱟᱹᱰᱤ ᱩᱥᱟᱹᱨᱟ ᱥᱟᱺᱦᱤᱡ ᱛᱮ ᱱᱚᱣᱟ ᱨᱳᱰ ᱨᱟᱥᱛᱟ ᱪᱮᱫ ᱞᱮᱠᱟᱛᱮ ᱵᱮᱱᱟᱣ ᱫᱟᱲᱮᱭᱟᱜᱼᱟ᱾ ᱚᱱᱟ ᱥᱟᱶᱛᱮ ᱱᱚᱣᱟ ᱟᱹᱛᱩ ᱨᱮᱭᱟᱜ ᱵᱤᱡᱽᱞᱤ ᱡᱟᱦᱟᱸ ᱞᱮᱠᱟ ᱵᱚᱱ ᱧᱮᱞᱮᱜᱼᱟ, ᱵᱤᱡᱽᱞᱤ ᱩᱱᱟᱹᱜ ᱠᱷᱟᱨᱟᱯᱟ ᱡᱮ ᱢᱟᱲᱟᱝ ᱥᱚᱨᱠᱟᱨ ᱫᱚ ᱥᱴᱨᱤᱴ ᱞᱟᱭᱤᱴ ᱱᱚᱰᱮ ᱡᱩᱞ ᱞᱮᱱ ᱛᱟᱦᱮᱸᱫ᱾ ᱮᱱᱠᱷᱟᱱ ᱱᱩᱭ ᱥᱚᱨᱠᱟᱨ ᱱᱚᱣᱟ 2 ᱥᱮᱨᱢᱟ ᱵᱷᱤᱛᱤᱨ ᱨᱮ ᱡᱟᱦᱟᱸ ᱞᱮᱠᱟ ᱧᱮᱞᱚᱜ ᱠᱟᱱᱟ ᱡᱮ ᱩᱱᱤ ᱥᱚᱨᱠᱟᱨ ᱱᱚᱣᱟ ᱠᱚᱫᱚ ᱤᱬᱤᱡ ᱪᱟᱵᱟᱭᱮᱱᱟ ᱟᱨ ᱚᱱᱟ ᱨᱤᱱ ᱫᱮᱠᱷᱵᱷᱟᱞ ᱞᱟᱹᱜᱤᱫ ᱛᱮ ᱧᱤᱫᱟᱹ ᱪᱮᱫ ᱞᱮᱠᱟᱛᱮ ᱡᱩᱞᱩᱜᱼᱟ ᱥᱴᱨᱤᱴ ᱞᱟᱭᱤᱴ ᱟᱨ ᱚᱱᱠᱟᱛᱮ ᱦᱚᱲ ᱠᱚ ᱦᱤᱡᱩᱜ ᱥᱮᱱᱚᱜ ᱨᱮᱭᱟᱜ ᱠᱚ ᱥᱩᱵᱤᱫᱷᱟᱜᱼᱟ᱾ ᱛᱚ ᱚᱱᱟ ᱦᱚᱸ, ᱱᱚᱣᱟ ᱦᱚᱸ ᱢᱤᱫᱴᱟᱝ ᱢᱟᱨᱟᱝ ᱥᱚᱢᱚᱥᱥᱟ ᱠᱟᱱ ᱜᱮᱭᱟ ᱡᱮ ᱵᱤᱡᱽᱞᱤ ᱦᱚᱨᱛᱮ ᱱᱟᱥᱮᱱᱟᱜ ᱛᱟᱦᱮᱱ ᱠᱷᱟᱱ ᱦᱚᱲ ᱠᱟᱹᱴᱤᱡ ᱦᱤᱡᱩᱜ ᱥᱮᱱᱚᱜ ᱠᱚ ᱥᱩᱵᱤᱫᱷᱟᱜᱼᱟ᱾ ᱱᱩᱠᱩ ᱦᱚᱲ, ᱱᱚᱣᱟ ᱟᱹᱛᱩ ᱨᱮᱱᱟᱜ ᱦᱚᱲ ᱱᱚᱣᱟ ᱟᱹᱰᱤ ᱢᱩᱥᱠᱤᱞ ᱨᱮᱠᱚ ᱛᱟᱦᱮᱱ ᱠᱟᱱᱟ ᱡᱮ ᱱᱮᱦᱚᱨ ᱛᱟᱦᱮᱱ ᱠᱟᱱᱟ ᱱᱚᱣᱟ ᱦᱚᱸ ᱟᱹᱰᱤ ᱩᱥᱟᱹᱨᱟ ᱥᱟᱺᱦᱤᱡ ᱛᱮ ᱵᱤᱡᱽᱞᱤ ᱵᱟᱹᱛᱤ, ᱚᱱᱟ ᱥᱴᱨᱤᱴ ᱞᱟᱭᱤᱴ ᱠᱚ ᱟᱹᱰᱤ ᱩᱥᱟᱹᱨᱟ ᱥᱟᱺᱦᱤᱡ ᱛᱮ ᱵᱮᱱᱟᱣ ᱨᱩᱣᱟᱹᱲ ᱢᱟᱭ ᱢᱮᱱᱛᱮ᱾